ᱨᱮᱱ ᱥᱤᱮᱢ ᱦᱮᱢᱟᱱᱛ ᱥᱚᱨᱮᱱ ᱡᱟᱦᱟᱸ ᱟᱞᱴᱤᱢᱮᱴᱟᱢ ᱵᱚᱱ ᱮᱢ ᱠᱟᱣᱟᱫ ᱠᱤᱱᱟ, ᱚᱱᱟ ᱞᱟᱹᱜᱤᱫ ᱦᱚᱞᱟ ᱥᱮᱫ ᱠᱷᱚᱱ ᱫᱩᱲᱩᱵ ᱦᱩᱭᱮᱱᱟ᱾ ᱟᱨ ᱱᱚᱣᱟ ᱫᱩᱲᱩᱵ ᱨᱮ ᱱᱚᱣᱟ ᱜᱮ ᱜᱟᱯᱟᱞᱢᱟᱨᱟᱣ ᱦᱩᱭᱮᱱᱟ ᱡᱮ ᱱᱚᱜᱼᱚᱭ ᱢᱟᱭ ᱢᱟᱹᱦᱤᱱᱟ ᱵᱷᱳᱨ ᱫᱚ ᱱᱩᱠᱤᱱ ᱟᱞᱴᱤᱢᱮᱴᱟᱢ ᱵᱚᱱ ᱮᱢᱟᱣᱟᱠᱤᱱ ᱠᱟᱱᱟ ᱡᱮ ᱱᱚᱜᱼᱚᱭ ᱥᱟᱱᱛᱟᱞᱤ ᱯᱟᱹᱨᱥᱤ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽ ᱵᱷᱟᱥᱟ ᱱᱤᱛ ᱦᱟᱹᱵᱤᱡ ᱵᱟᱝ ᱵᱮᱱᱟᱣ ᱟᱠᱟᱱᱟ, ᱩᱱᱟᱹᱜ ᱫᱤᱱ ᱠᱷᱚᱱ ᱵᱚᱱ ᱟᱱᱫᱳᱞᱚᱱ ᱠᱟᱱᱟ᱾ ᱟᱨ ᱥᱟᱶ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱡᱟᱦᱟᱸ ᱫᱚ ᱠᱮᱱᱫᱨᱚ ᱥᱚᱨᱠᱟᱨ ᱴᱷᱮᱱ ᱡᱟᱦᱟᱸ ᱪᱤᱴᱷᱤ ᱚᱞ ᱞᱮᱫᱟᱭ, ᱚᱱᱟ ᱪᱤᱴᱷᱤ ᱨᱮᱭᱟᱜ ᱡᱚᱵᱟᱵ ᱨᱮ ᱵᱷᱟᱨᱚᱛ ᱨᱮᱭᱟᱜ ᱜᱨᱤᱦ ᱢᱚᱱᱛᱨᱟᱞᱚᱭ ᱠᱷᱚᱱ ᱦᱚᱸ ᱪᱤᱴᱷᱤ ᱦᱮᱡ ᱟᱠᱟᱱᱟ, ᱥᱚᱦᱢᱚᱛᱤ ᱧᱟᱢ ᱟᱠᱟᱱᱟ ᱡᱮ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱫᱚ ᱯᱨᱚᱛᱷᱚᱢ ᱨᱟᱡᱽ ᱵᱷᱟᱥᱟ ᱵᱮᱱᱟᱣ ᱫᱟᱲᱮᱭᱟᱜᱼᱟ᱾ ᱥᱟᱶ ᱥᱟᱶᱛᱮ ᱡᱟᱦᱟᱸ ᱡᱷᱟᱲᱠᱷᱚᱸᱰ ᱨᱮᱱ ᱛᱚᱛᱠᱟᱞᱤᱱ ᱨᱟᱡᱽᱯᱟᱞ ᱡᱟᱦᱟᱸ ᱛᱟᱦᱮᱸ ᱠᱟᱱᱟᱭ ᱫᱨᱚᱯᱚᱫᱤ ᱢᱩᱨᱢᱩ ᱜᱮ, ᱩᱱᱤ ᱦᱚᱸ ᱞᱤᱠᱷᱤᱛ ᱨᱩᱯ ᱛᱮ ᱥᱚᱦᱢᱚᱛᱤ ᱮᱢ ᱟᱠᱟᱱᱟᱭ ᱡᱮ ᱱᱚᱰᱮ ᱨᱮᱱ ᱥᱤᱮᱢ ᱱᱚᱣᱟ ᱫᱚ ᱨᱟᱡᱽ ᱵᱷᱟᱥᱟᱭ ᱵᱮᱱᱟᱣ ᱢᱟ᱾ ᱟᱫᱚ ᱮᱱ ᱨᱮᱦᱚᱸ ᱱᱚᱜᱼᱚᱭ ᱟᱵᱚᱨᱮᱱ ᱟᱹᱫᱤᱵᱟᱹᱥᱤ ᱥᱟᱱᱛᱟᱲ ᱢᱩᱠᱷᱭᱚᱢᱚᱱᱛᱨᱤ ᱱᱤᱛ ᱦᱟᱹᱵᱤᱡ ᱱᱚᱣᱟ ᱞᱟᱦᱟ ᱥᱮᱫ ᱠᱟᱹᱢᱤ ᱦᱚᱨᱟ ᱵᱟᱭ ᱵᱟᱲᱦᱟᱣ ᱟᱠᱟᱫᱼᱟ᱾ ᱟᱨ ᱱᱤᱛᱚᱜ ᱫᱚ ᱵᱷᱟᱨᱚᱛ ᱫᱤᱥᱚᱢ ᱨᱮᱱ ᱥᱚᱵ ᱠᱷᱚᱱ ᱢᱟᱨᱟᱝ ᱢᱟᱹᱪᱤ ᱨᱮ ᱟᱵᱚᱨᱮᱱ ᱜᱮ ᱫᱨᱚᱯᱚᱫᱤ ᱢᱩᱨᱢᱩ ᱢᱮᱱᱟᱭᱟ᱾ ᱟᱫᱚ ᱱᱩᱠᱤᱱ ᱛᱟᱦᱮᱱ ᱛᱩᱞᱩᱡ ᱡᱩᱫᱤ ᱟᱹᱫᱤᱵᱟᱹᱥᱤ ᱠᱚᱣᱟᱜ ᱵᱷᱟᱥᱟ ᱟᱹᱫᱤᱵᱟᱹᱥᱤ ᱫᱤᱥᱚᱢ ᱡᱷᱟᱲᱠᱷᱚᱸᱰ ᱨᱮ ᱡᱩᱫᱤ ᱵᱟᱭ ᱥᱛᱷᱟᱯᱤᱛᱚᱜᱼᱟ, ᱢᱮᱱᱠᱷᱟᱱ ᱫᱚ ᱛᱚᱵᱮ ᱚᱠᱚᱭ ᱴᱷᱮᱱ ᱵᱚᱱ ᱩᱢᱤᱫᱟ? ᱟᱫᱚ ᱚᱱᱟᱛᱮ ᱱᱚᱜᱼᱚᱭ ᱢᱟᱭ ᱢᱟᱹᱦᱱᱟᱹ ᱨᱮᱫᱚ ᱜᱚᱴᱟ ᱱᱚᱝᱠᱟ ᱜᱮᱵᱚᱱ ᱢᱤᱴᱤᱝ, ᱥᱮᱢᱤᱱᱟᱨ ᱢᱟ ᱟᱨ ᱡᱟᱱ ᱡᱟᱜᱽᱨᱟᱱ ᱟᱵᱷᱤᱭᱟᱱ ᱞᱮᱠᱟ ᱵᱚᱱ ᱪᱟᱞᱟᱣ ᱢᱟ, ᱡᱮᱢᱚᱱ ᱱᱚᱣᱟ ᱢᱟᱱᱮ ᱢᱟᱨᱟᱝ ᱟᱱᱫᱳᱞᱚᱱ ᱛᱤᱸᱜᱩ ᱫᱟᱲᱮᱭᱟᱜ ᱢᱟ᱾ ᱟᱨ ᱢᱟᱭ ᱢᱟᱹᱦᱱᱟᱹ ᱵᱟᱫ ᱠᱷᱟᱡ ᱫᱚ ᱡᱟᱦᱟᱸ ᱟᱵᱚ ᱯᱩᱛᱞᱟᱹ ᱫᱚᱦᱚᱱ ᱨᱮᱭᱟᱜ ᱠᱟᱨᱡᱚᱠᱨᱚᱢ ᱢᱮᱱᱟᱜᱼᱟ, ᱚᱱᱟ ᱠᱚ ᱛᱟᱠᱤ ᱛᱮᱡᱽ ᱜᱟᱛᱤ ᱛᱮ ᱦᱩᱭ ᱫᱟᱲᱮᱭᱟᱜ᱾ ᱟᱫᱚ ᱱᱚᱣᱟ ᱞᱟᱹᱜᱤᱫ ᱫᱚ ᱡᱚᱱ ᱡᱟᱜᱽᱨᱚᱱ ᱚᱵᱷᱤᱭᱟᱱ ᱞᱮᱠᱟᱛᱮ ᱟᱵᱚ ᱯᱟᱵᱽᱞᱤᱠ ᱛᱟᱞᱟᱨᱮ ᱱᱚᱣᱟ ᱢᱮᱥᱮᱡᱽ ᱡᱟᱦᱟᱸ ᱛᱤᱱᱟᱹᱜ ᱵᱚᱱ ᱯᱟᱥᱱᱟᱣ ᱫᱟᱲᱮᱭᱟᱜᱼᱟ, ᱩᱱᱟᱹᱜ ᱜᱮ ᱯᱩᱛᱞᱟᱹ ᱫᱚᱦᱚᱱ ᱟᱨ ᱟᱱᱫᱳᱞᱚᱱ ᱱᱟᱦᱟᱜ ᱱᱚᱣᱟ ᱞᱟᱹᱜᱤᱫ ᱛᱮᱭᱟᱨ ᱫᱟᱲᱮᱭᱟᱜᱼᱟ᱾ ᱟᱨ ᱱᱚᱜᱼᱚᱭ ᱨᱟᱥᱴᱨᱚᱯᱚᱛᱤ ᱦᱚᱸ ᱠᱚᱢ ᱥᱚᱢᱚᱭ ᱞᱟᱹᱜᱤᱫ ᱜᱮ ᱱᱤᱛᱚᱜ ᱫᱚ ᱥᱟᱨᱮᱡ ᱟᱠᱟᱱ ᱛᱟᱭᱟ ᱱᱟᱦᱟᱜ, ᱟᱨ ᱵᱟᱠᱷᱟᱡ 5 ᱥᱟᱞ ᱯᱩᱨᱟᱹᱜ ᱛᱟᱭᱟ᱾ ᱛᱚ ᱚᱱᱟ ᱛᱤᱱᱟᱹᱜ ᱱᱚᱣᱟ ᱟᱱᱫᱳᱞᱚᱱ ᱵᱚᱱ ᱛᱮᱡᱟ, ᱩᱱᱟᱹᱜ ᱜᱮ ᱱᱚᱣᱟ ᱨᱮᱭᱟᱜ ᱯᱷᱟᱭᱫᱟ ᱧᱟᱢ ᱫᱟᱲᱮᱭᱟᱜᱼᱟ ᱟᱨ ᱱᱩᱠᱤᱱ ᱛᱟᱦᱮᱱ ᱨᱮ ᱱᱚᱣᱟ ᱜᱚᱞ ᱵᱚᱱ ᱢᱟᱨᱟᱣ᱾ ᱟᱫᱚ ᱚᱱᱟ ᱞᱟᱹᱜᱤᱫ ᱜᱮ ᱥᱟᱱᱟᱢ ᱪᱷᱮᱛᱨᱚ ᱠᱚᱨᱮ ᱢᱟ ᱱᱚᱣᱟ ᱢᱤᱴᱤᱝ ᱥᱮᱢᱤᱱᱟᱨ ᱫᱚ ᱯᱩᱨᱟᱹ ᱛᱮ ᱦᱩᱭᱩᱜ ᱢᱟ, ᱡᱚᱱ ᱡᱟᱜᱽᱨᱚᱱ ᱚᱵᱷᱤᱭᱟᱱ ᱵᱚ ᱪᱟᱞᱟᱣ ᱢᱟ, ᱟᱨ ᱥᱚᱝᱜᱚᱴᱷᱚᱱ ᱨᱮ ᱟᱨᱦᱚᱸ ᱦᱚᱲ ᱵᱚᱱ ᱡᱩᱲᱟᱹᱣ ᱤᱫᱤ ᱠᱚᱢᱟ, ᱯᱟᱫᱽ ᱯᱳᱥᱴ ᱠᱚᱦᱚᱸ ᱵᱚᱱ ᱮᱢ ᱤᱫᱤᱭᱟᱠᱚ ᱢᱟ, ᱥᱟᱶ ᱥᱟᱶᱛᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱠᱚ ᱡᱟᱦᱟᱸ ᱢᱮᱱᱟᱜᱼᱟ, ᱚᱱᱟ ᱠᱚᱦᱚᱸ ᱪᱟᱹᱞᱩ ᱜᱮ ᱛᱟᱦᱮᱱ᱾ ᱡᱟᱦᱟᱸ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱡᱚᱱᱛᱚᱱᱛᱨᱤᱠᱚᱨᱚᱱ ᱵᱚᱱ ᱢᱮᱱ ᱮᱫᱟ, ᱱᱚᱣᱟ ᱠᱚᱦᱚᱸ ᱱᱚᱜᱼᱚᱭ ᱰᱤᱮᱢ ᱰᱤᱥᱤ ᱴᱷᱮᱱ ᱜᱮᱭᱟᱯᱚᱱ ᱮᱢ ᱦᱩᱭᱩᱜ ᱠᱟᱱᱟ, ᱫᱚᱦᱲᱟ ᱠᱟᱨᱛᱮ ᱚᱱᱟ ᱠᱚ ᱠᱟᱨᱡᱚᱠᱨᱚᱢ ᱦᱚᱸ ᱪᱟᱹᱞᱩ ᱜᱮ ᱛᱟᱦᱮᱱ ᱢᱟ᱾ ᱟᱫᱚ ᱢᱟ ᱤᱧ ᱥᱮᱫ ᱠᱷᱚᱱ ᱫᱚ ᱱᱤᱛ ᱦᱟᱹᱵᱤᱡ ᱨᱮᱭᱟᱜ ᱫᱚ ᱱᱤᱝᱠᱟᱹ ᱜᱮ ᱜᱚᱢᱠᱮ᱾ ᱢᱟ ᱡᱚᱛᱚ ᱠᱚ ᱫᱚᱦᱲᱟ ᱛᱮ ᱡᱚᱦᱟᱨ᱾ ᱟᱨ ᱥᱟᱛ ᱨᱟᱡᱽ ᱠᱷᱚᱱ ᱥᱮᱞᱮᱫ ᱟᱠᱟᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱱᱮᱛᱟ ᱠᱚ ᱟᱨ ᱠᱟᱨᱭᱚᱠᱚᱨᱛᱟ ᱠᱚ ᱟᱨ ᱥᱟᱯᱳᱨᱴᱟᱨᱥ ᱠᱚ, ᱥᱟᱱᱟᱢ ᱠᱚ ᱤᱧᱟᱹᱜ ᱜᱩᱱᱢᱟᱱ ᱡᱚᱦᱟᱨ᱾ ᱤᱧ ᱠᱚᱵᱤᱨᱟᱡᱽ ᱢᱩᱨᱢᱩ, ᱠᱮᱱᱫᱨᱤᱭᱚ ᱥᱚᱵᱷᱟᱯᱚᱛᱤ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱛᱮᱦᱮᱧ ᱨᱤᱯᱳᱨᱴ ᱞᱮᱠᱟᱛᱮ ᱱᱚᱣᱟ ᱯᱚᱥᱪᱤᱢ ᱥᱤᱝᱵᱷᱩᱢ ᱡᱮᱞᱟ ᱨᱮᱭᱟᱜ ᱨᱟᱜᱚᱭ ᱟᱹᱛᱩ, ᱡᱷᱟᱲᱠᱷᱚᱸᱰ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱮᱱᱫᱨᱤᱭᱚ ᱥᱚᱝᱡᱳᱡᱚᱠ ᱵᱷᱤᱢᱩ ᱢᱩᱨᱢᱩ ᱵᱟᱦᱟ ᱥᱟᱶᱦᱟ ᱠᱟᱹᱢᱤ ᱦᱚᱨᱟ ᱨᱟᱜᱚᱭ ᱟᱹᱛᱩ ᱨᱮ ᱦᱩᱭ ᱥᱟᱹᱛ ᱮᱱᱟ᱾ ᱱᱚᱣᱟ ᱵᱟᱦᱟ ᱥᱟᱶᱟ ᱠᱟᱹᱢᱤ ᱫᱚ ᱱᱟᱥᱟ ᱢᱩᱠᱛ ᱦᱩᱭᱮᱱᱟ᱾ ᱟᱨ ᱱᱚᱣᱟ ᱨᱮ ᱠᱟᱹᱢᱤ ᱛᱚᱨᱟᱣ ᱨᱮ ᱟᱵᱚᱨᱮᱱ ᱥᱮᱞᱮᱫ ᱠᱚ ᱛᱟᱦᱮᱸ ᱠᱟᱱᱟ ᱯᱨᱮᱢᱥᱤᱞᱟ ᱢᱩᱨᱢᱩ, ᱱᱩᱭ ᱫᱚ ᱠᱚᱞᱦᱟᱱ ᱢᱚᱦᱤᱞᱟ ᱢᱳᱨᱪᱟ ᱨᱮᱱ ᱯᱨᱮᱥᱤᱰᱮᱱᱴ, ᱠᱚᱞᱦᱟᱱ ᱡᱚᱱ, ᱚᱱᱟ ᱥᱟᱶᱛᱮ ᱨᱟᱡᱽᱱᱟᱛᱷ ᱦᱮᱢᱵᱨᱚᱢ ᱟᱨ ᱪᱷᱳᱴᱟ ᱫᱟᱠᱷᱤᱱ ᱦᱮᱢᱵᱨᱚᱢ, ᱥᱨᱤᱢᱚᱛᱤ ᱦᱮᱢᱵᱨᱚᱢ ᱟᱨ ᱯᱚᱛᱷᱤᱨᱟᱢ ᱦᱟᱸᱥᱫᱟ, ᱚᱱᱟ ᱥᱟᱶᱛᱮ ᱟᱵᱚ ᱥᱮᱸᱜᱮᱞ ᱯᱚᱨᱤᱵᱟᱨ ᱨᱮᱱ ᱥᱟᱸᱜᱮ ᱦᱚᱲ ᱠᱚ ᱛᱟᱦᱮᱸ ᱠᱟᱱᱟ᱾ ᱟᱨ ᱵᱤᱥᱮᱥ ᱱᱚᱣᱟ ᱵᱟᱦᱟ ᱥᱟᱶᱟ ᱠᱟᱹᱢᱤ ᱨᱮ ᱥᱮᱞᱮᱫ ᱠᱤᱱ ᱛᱟᱦᱮᱸ ᱠᱟᱱᱟ ᱪᱮᱛᱟᱱ ᱫᱤᱥᱚᱢ ᱫᱮᱥ ᱯᱟᱨᱜᱟᱱᱟ ᱪᱷᱳᱴᱳ ᱢᱩᱨᱢᱩ ᱟᱨ ᱚᱱᱟ ᱥᱟᱶᱛᱮ ᱟᱵᱚᱨᱮᱱ ᱯᱟᱨᱜᱟᱱᱟ ᱠᱚ᱾ ᱛᱚ ᱱᱤᱭᱟᱹ ᱜᱮ ᱤᱧ ᱥᱮᱫ ᱠᱷᱚᱱ ᱨᱤᱯᱳᱨᱴ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾ ᱟᱸᱡᱚᱢ ᱞᱮᱱᱟ ᱪᱮ ᱵᱟᱝ ᱛᱚ? ᱟᱥᱚᱞ ᱤᱧ ᱫᱟᱜᱟᱜ ᱫᱟᱜᱟᱜ ᱟᱸᱡᱚᱢᱚᱜ ᱠᱟᱱᱟ, ᱵᱟᱭ ᱟᱸᱡᱚᱢᱚᱜ ᱠᱟᱱᱟ᱾ ᱱᱮᱴᱣᱟᱨᱠ ᱨᱮᱭᱟᱜ ᱥᱚᱢᱚᱥᱥᱟ ᱢᱮᱱᱟᱜᱼᱟ᱾ ᱟᱸᱡᱚᱢᱚᱜ ᱜᱮᱭᱟ᱾ ᱟᱸᱡᱚᱢ ᱞᱮᱱ ᱜᱮᱭᱟ, ᱠᱟᱹᱵᱤᱨᱟᱡᱽ ᱞᱟᱹᱭ ᱞᱮᱠᱷᱟᱱ ᱴᱷᱤᱠ᱾ ᱟᱸᱡᱚᱢᱚᱜ ᱠᱟᱱ ᱜᱮᱭᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾